ᱜᱚᱴᱟ ᱞᱚ ᱵᱮᱱᱰᱮ ᱜᱮᱢ ᱡᱩᱞ ᱪᱟᱵᱟ ᱦᱚᱪᱚ ᱠᱮᱫᱟ᱾ ᱜᱟᱹᱫᱩᱨ ᱱᱟ᱾ ᱵᱟᱢ ᱯᱟᱲᱟᱣ ᱠᱟᱜ ᱢᱚᱡᱽ ᱛᱮ᱾ ᱥᱴᱟᱨᱴ᱾ ᱢᱟᱢᱟ, ᱴᱷᱤᱠ ᱜᱮᱭᱟ, ᱦᱳᱭ᱾ ᱡᱮᱨᱮᱲ ᱢᱮ, ᱡᱮᱨᱮᱲ ᱢᱮ, ᱡᱮᱨᱮᱲ ᱢᱮ᱾ ᱵᱟᱢ ᱪᱤᱠᱟᱹᱜᱼᱟ᱾ ᱦᱚᱲ ᱡᱚᱨᱚᱢ ᱦᱟᱛᱟᱣ ᱠᱟᱱᱟᱢ ᱵᱚᱛᱚᱨᱚᱜ ᱠᱟᱱᱟ᱾ ᱧᱮᱞ, ᱧᱮᱞ, ᱵᱤᱴ, ᱧᱮᱞ᱾ ᱚᱱᱟᱜᱤᱧ ᱢᱮᱱᱫᱟ, ᱵᱞᱮᱠ ᱥᱮ ᱵᱞᱮᱠ᱾ ᱟᱨ ᱟᱹᱲᱤᱡ ᱮᱱᱟ ᱚᱸᱰᱮ, ᱟᱨ ᱚᱠᱟ ᱥᱮᱫ ᱠᱟᱪᱷᱮ᱾ ᱱᱤᱭᱟᱹ ᱫᱚ ᱯᱩᱨᱟᱹ ᱟᱹᱛᱩ ᱴᱷᱩᱜᱼᱟ᱾ ᱵᱚᱢ᱾ ᱪᱮᱫ ᱠᱟᱱᱟ ᱭᱟ, ᱵᱚᱢ? ᱦᱮᱸ, ᱵᱚᱢ᱾ ᱠᱳᱨᱤᱭᱟ᱾ ᱦᱮᱸ, ᱚᱲᱟᱜ ᱨᱚᱭᱱᱟ᱾ ᱪᱮᱫ ᱧᱩᱨᱩᱜ ᱠᱟᱱᱟ? ᱟᱥᱤᱨᱵᱟᱫᱽ᱾ ᱵᱟᱝ ᱪᱟᱞᱟᱜ᱾ ᱢᱟ ᱯᱚᱪᱟᱨᱟ, ᱢᱟ ᱵᱟᱝ ᱴᱷᱩ ᱚᱱᱟ ᱫᱚ᱾ ᱛᱚᱠᱷᱚᱱ ᱵᱟᱝ ᱟᱹᱪᱩᱨᱚᱜ, ᱦᱮᱸ᱾ ᱟᱹᱣᱨᱤ, ᱤᱧ ᱟᱹᱣᱨᱤ᱾ ᱢᱟᱭᱟ, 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 ᱞᱚᱭ ᱢᱮ᱾ ᱟᱢᱟᱜ ᱫᱚ ᱰᱟᱹᱵᱩ᱾ ᱨᱟᱝ ᱥᱮ᱾ ᱴᱚᱯᱤ ᱞᱮᱠᱟ, ᱴᱚᱯᱤ ᱞᱮᱠᱟ᱾ ᱚᱱᱟ ᱤᱭᱟᱹᱨᱮᱢ ᱫᱚᱦᱚ ᱠᱟᱜᱼᱟ, ᱢᱚᱡᱽ ᱛᱮ ᱵᱟᱝ᱾ ᱡᱟ ᱥᱤᱵᱱᱟᱛᱷ ᱛᱟᱠᱚ ᱚᱲᱟᱜ᱾ ᱮ, ᱚ ᱛᱟᱞᱟ ᱨᱮᱱᱟᱜ ᱧᱩᱨᱩᱜᱼᱟ ᱰᱩᱵ᱾ ᱥᱤᱵᱚᱢ᱾ ᱧᱩᱨᱩᱜ ᱠᱟᱱ᱾ ᱡᱟ ᱜᱮᱸᱰᱟ ᱛᱟᱠᱚ ᱚᱲᱟᱜ᱾ ᱵᱚᱛᱚᱨ ᱱᱟᱭ᱾ ᱵᱟᱢ ᱵᱚᱛᱚᱨᱚᱜᱼᱟ ᱥᱮ ᱦᱟᱱᱮ? ᱧᱮᱞ ᱧᱟᱢᱚᱜ ᱠᱟᱱ ᱜᱮᱭᱟ᱾ ᱢᱳᱵᱟᱭᱤᱞ ᱨᱮ ᱧᱮᱞ ᱧᱟᱢᱚᱜ ᱠᱟᱱ ᱜᱮᱭᱟ ᱛᱚ᱾ ᱠᱷᱟᱹᱞᱤ ᱞᱟᱭᱤᱴ ᱛᱮ ᱫᱷᱟᱹᱣ ᱫᱷᱟᱹᱣ ᱵᱚᱸᱜᱟ ᱠᱚ ᱪᱟᱞᱟᱜ ᱠᱟᱱ ᱞᱮᱠᱟ᱾ ᱠᱮᱢᱮᱨᱟ᱾